ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱞᱮ ᱮᱨᱤᱭᱟ ᱨᱮᱜᱮ ᱵᱟᱨ ᱵᱟᱨ ᱜᱷᱚᱴᱚᱱᱟ ᱜᱷᱚᱴᱟᱜ ᱠᱟᱱᱟ, ᱪᱤᱱᱛᱟᱹ ᱜᱮᱢ ᱵᱩᱡᱷᱟᱹᱣᱟ᱾ ᱟᱨᱦᱚᱸ ᱢᱤᱫᱴᱟᱝ ᱜᱷᱚᱴᱚᱱᱟ ᱜᱷᱚᱴᱟᱣ ᱟᱠᱟᱱᱟ ᱜᱟᱨᱞᱥ ᱦᱳᱥᱴᱮᱞ ᱨᱮ᱾ ᱢᱟᱱᱮ ᱪᱮᱫ ᱡᱮᱢ ᱢᱮᱛᱟ ᱠᱚᱣᱟ ᱱᱩᱠᱩ ᱢᱟᱥᱴᱩᱨ ᱱᱮᱛᱟᱨ ᱠᱚ, ᱡᱷᱚᱛᱚ ᱫᱚ ᱵᱟᱝᱟ, ᱠᱤᱪᱷᱩ ᱜᱟᱱ ᱢᱮᱱᱟᱜ ᱠᱟᱜ ᱠᱚᱣᱟ, ᱫᱟᱠᱟ ᱵᱟᱝ ᱦᱚᱡᱚᱢᱚᱜ ᱠᱟᱱ ᱛᱟᱠᱚᱣᱟ᱾ ᱢᱟᱱᱮ ᱱᱚᱝᱠᱟᱱ ᱱᱚᱝᱠᱟᱱ ᱠᱚᱢᱯᱞᱮᱱ ᱩᱱᱠᱩ ᱠᱩᱲᱤ ᱜᱤᱫᱽᱨᱟᱹ ᱠᱚᱠᱚ ᱠᱚᱨᱟᱣ ᱠᱟᱜᱼᱟ, ᱡᱟᱦᱟᱸ ᱫᱚ ᱟᱹᱰᱤ ᱦᱟᱦᱟᱲᱟ ᱵᱩᱡᱷᱟᱹᱜᱼᱟ᱾ ᱟᱪᱪᱷᱟ, ᱚᱱᱟ ᱪᱤᱛᱟᱹᱨ ᱢᱟᱲᱟᱝ ᱵᱚᱱ ᱧᱮᱞ ᱞᱮᱜᱮ, ᱚᱠᱟ ᱞᱮᱠᱟ ᱠᱚ ᱚᱫᱷᱟᱭ ᱠᱟᱱᱟ ᱜᱟᱹᱰᱤᱭᱟᱱ ᱠᱚ ᱥᱮᱴᱮᱨ ᱠᱟᱛᱮ᱾ ᱟᱹᱰᱤ ᱱᱟᱯᱟᱭ ᱟᱠᱟᱱᱟ, ᱤᱧ ᱢᱟᱧ ᱞᱟᱹᱭᱟ ᱟᱹᱰᱤ ᱱᱟᱯᱟᱭ ᱟᱠᱟᱱᱟ᱾ ᱧᱮᱞ ᱛᱟᱵᱚᱱ ᱯᱮ ᱚᱱᱟ ᱪᱤᱛᱟᱹᱨ, ᱚᱠᱟ ᱞᱮᱠᱟ ᱠᱚ ᱚᱫᱷᱟᱭ ᱠᱟᱱᱟ᱾ ᱢᱟᱥᱮ ᱢᱟᱥᱮ, ᱞᱟᱡᱟᱜ ᱢᱮᱭᱟ, ᱵᱚᱛᱚᱨᱚᱜ ᱢᱮᱭᱟ, ᱦᱟᱲᱟᱢ ᱤᱫᱤᱜ ᱠᱟᱱᱟᱢ᱾ ᱢᱟᱥᱮ, ᱪᱟᱰᱨᱟ ᱵᱚᱦᱚᱜ, ᱵᱚᱦᱚᱜ ᱨᱮ ᱩᱵ ᱵᱟᱹᱱᱩᱜ ᱛᱟᱢᱟ᱾ ᱟᱢᱨᱮᱱ ᱦᱚᱸ ᱜᱤᱫᱽᱨᱟᱹ ᱯᱤᱫᱽᱨᱟᱹ ᱠᱚ ᱛᱟᱦᱮᱸ ᱠᱚᱜ, ᱜᱤᱫᱽᱨᱟᱹ ᱯᱤᱫᱽᱨᱟᱹ ᱠᱚ ᱛᱟᱦᱮᱱ ᱵᱟᱝ ᱠᱚ ᱛᱟᱦᱮᱱ, ᱟᱢ ᱫᱚ ᱢᱤᱫᱴᱟᱝ ᱢᱟᱥᱴᱩᱨ ᱠᱟᱱᱟᱢ᱾ ᱢᱟᱥᱴᱩᱨ ᱢᱮᱱᱫᱚ ᱟᱢ ᱫᱚ ᱢᱤᱫᱴᱟᱝ ᱜᱩᱨᱩ ᱠᱟᱱᱟᱢ᱾ ᱟᱢᱟᱜ ᱢᱟᱱᱮ ᱡᱟᱸᱜᱟ ᱫᱷᱩᱲᱤ ᱟᱥᱤᱨᱵᱟᱫᱽ ᱞᱮᱠᱟ ᱠᱚ ᱦᱟᱛᱟᱣᱟ ᱯᱟᱨᱟ ᱜᱤᱫᱽᱨᱟᱹ᱾ ᱟᱢ ᱫᱚ ᱱᱟᱰᱮ ᱫᱚ ᱜᱤᱫᱽᱨᱟᱹ ᱵᱟᱹᱲᱤᱡ ᱱᱚᱡᱚᱨ ᱛᱮᱢ ᱧᱮᱞ ᱠᱚᱣᱟ᱾ ᱪᱤᱠᱟᱹ ᱜᱟᱱᱚᱜᱼᱟ? ᱡᱩᱫᱤ ᱱᱚᱝᱠᱟᱱ ᱢᱟᱥᱴᱩᱨ ᱠᱚ ᱱᱚᱣᱟ ᱫᱷᱩᱲᱤ ᱫᱷᱟᱹᱨᱛᱤ ᱯᱩᱨᱤ ᱨᱮ ᱢᱮᱱᱫᱚ ᱥᱟᱶᱛᱟ ᱠᱚᱨᱮ ᱡᱩᱫᱤ ᱠᱚ ᱛᱟᱦᱮᱱᱟ, ᱜᱤᱫᱽᱨᱟᱹᱭ ᱯᱟᱲᱦᱟᱜ ᱛᱟᱢᱟᱭ ᱪᱤᱠᱟᱹᱛᱮ? ᱩᱱᱱᱚᱛᱤᱭᱟᱭ ᱪᱤᱠᱟᱹᱛᱮ? ᱟᱢ ᱡᱮ ᱠᱩᱠᱢᱩᱢ ᱧᱮᱞ ᱠᱟᱜᱼᱟ, ᱵᱟᱝᱟ ᱱᱩᱭ ᱵᱤᱴᱤ ᱜᱤᱫᱽᱨᱟᱹ ᱛᱤᱧ ᱚᱞ ᱯᱟᱲᱦᱟᱣ ᱠᱟᱛᱮ ᱥᱮᱬᱟ ᱦᱚᱲᱤᱧ ᱵᱮᱱᱟᱣᱮᱭᱟ, ᱢᱮᱱᱠᱷᱟᱱ ᱱᱚᱝᱠᱟᱱ ᱢᱟᱥᱴᱩᱨ ᱡᱩᱫᱤ ᱠᱚ ᱛᱟᱦᱮᱱᱟ ᱥᱮ, ᱥᱮᱬᱟ ᱦᱚᱲ ᱢᱟ ᱟᱹᱰᱤ ᱥᱟᱺᱜᱤᱧ ᱨᱮᱱᱟᱜ ᱠᱟᱛᱷᱟ, ᱚᱱᱟ ᱟᱫᱷᱟ ᱟᱫᱷᱤ ᱦᱚᱲ ᱦᱚᱸ ᱵᱟᱭ ᱵᱮᱱᱟᱣ ᱫᱟᱲᱮᱭᱟᱜᱼᱟ᱾ ᱱᱩᱭ ᱢᱟᱥᱴᱩᱨᱟᱜ ᱠᱚᱢᱯᱞᱮᱱ ᱢᱮᱱᱫᱚ ᱱᱩᱭ ᱪᱮᱛᱟᱱ ᱨᱮ ᱡᱟᱦᱟᱸ ᱠᱚ ᱠᱚᱢᱯᱞᱮᱱ ᱠᱟᱜᱼᱟ, ᱚᱱᱟ ᱠᱚᱫᱚ ᱦᱩᱭᱩᱜ ᱠᱟᱱᱟ, ᱯᱟᱹᱭᱠᱷᱟᱱᱟ ᱨᱮ ᱛᱩᱯᱩᱱ ᱚᱠᱛᱚ ᱱᱩᱭ ᱩᱭᱩᱝ ᱠᱟᱠᱚ ᱠᱟᱱᱟᱭ᱾ ᱪᱤᱱᱛᱟᱹ ᱵᱟᱯᱮ ᱵᱩᱡᱷᱟᱹᱣᱮᱜᱼᱟ? ᱦᱟᱦᱟᱲᱟ ᱵᱟᱝ ᱵᱩᱡᱷᱟᱹᱜ ᱠᱟᱱᱟ? ᱜᱟᱨᱞᱥ ᱦᱳᱥᱴᱮᱞ ᱠᱟᱱᱟ, ᱨᱮᱸᱜᱮᱡ ᱱᱟᱪᱟᱨ ᱜᱤᱫᱽᱨᱟᱹ ᱠᱚᱠᱚ ᱚᱞᱚᱜ ᱠᱟᱱᱟ᱾ ᱟᱢ ᱫᱚ ᱪᱟᱞᱟᱣ ᱠᱟᱛᱮᱢ ᱩᱭᱩᱝ ᱠᱚᱣᱟ᱾ ᱡᱟᱦᱟᱸᱭ ᱜᱮᱠᱚ ᱚᱞᱮᱱ, ᱠᱩᱲᱤ ᱜᱤᱫᱽᱨᱟᱹ ᱠᱟᱱᱟ ᱠᱚ, ᱟᱢ ᱫᱚ ᱢᱤᱫᱴᱟᱝ ᱢᱟᱥᱴᱩᱨ ᱠᱟᱱᱟᱢ, ᱟᱢ ᱫᱚᱢ ᱯᱟᱲᱦᱟᱣ ᱠᱚᱣᱟ, ᱵᱟᱥ ᱱᱤᱱᱟᱹᱜ ᱜᱮᱛᱟᱢ ᱠᱟᱹᱢᱤ᱾ ᱚᱠᱟᱨᱮ ᱛᱩᱯᱩᱱ ᱠᱟᱱᱟ ᱠᱚ, ᱪᱮᱫ ᱠᱚ ᱪᱤᱠᱟᱹᱭᱟ, ᱪᱮᱫ ᱠᱷᱟᱹᱛᱤᱨᱮᱢ ᱩᱭᱩᱝᱮᱫ ᱠᱚᱣᱟ? ᱜᱤᱫᱽᱨᱟᱹ ᱠᱚ ᱠᱚᱢᱯᱞᱮᱱ ᱠᱮᱜᱼᱟ, ᱱᱩᱭ ᱢᱟᱥᱴᱩᱨᱮ ᱩᱭᱩᱝᱮᱫ᱾ ᱟᱪᱪᱷᱟ, ᱤᱱᱟᱹ ᱥᱩᱢᱩᱝ ᱢᱟ ᱵᱟᱝᱟ, ᱟᱨᱦᱚᱸ ᱯᱟᱲᱦᱟᱣ ᱠᱚᱣᱟᱭ, ᱛᱟᱨᱯᱚᱨᱮ ᱥᱩᱨᱛᱮ ᱦᱚᱦᱚ ᱠᱚᱣᱟᱭ᱾ ᱥᱩᱨᱛᱮ ᱦᱚᱦᱚ ᱠᱟᱛᱮ ᱵᱮᱰ ᱴᱚᱪ ᱮ ᱮᱢᱟ ᱠᱚᱣᱟ᱾ ᱵᱮᱰ ᱴᱚᱪ ᱢᱟᱱᱮ ᱯᱮ ᱵᱩᱡᱷᱟᱹᱣ ᱫᱟᱲᱮᱭᱟᱜ ᱠᱟᱱᱟ ᱥᱮ ᱵᱟᱝ? ᱠᱞᱤᱭᱟᱨ ᱥᱟᱺᱦᱤᱡ ᱤᱧ ᱞᱟᱹᱭ ᱟᱯᱮ ᱠᱟᱱ ᱛᱟᱦᱮᱸ᱾ ᱵᱮᱰ ᱴᱚᱪ ᱢᱮᱱᱫᱚ ᱜᱚᱦᱚᱲ ᱥᱩᱨ ᱠᱚᱣᱟᱭ, ᱠᱟᱹᱴᱤᱡ ᱮ ᱦᱟᱛᱣᱟ ᱵᱟᱲᱟ ᱠᱚᱣᱟᱭ ᱫᱮᱭᱟ ᱥᱮᱱᱛᱮ᱾ ᱟᱨ ᱱᱚᱣᱟ ᱪᱮᱫ ᱟᱞᱵᱟᱢ ᱮᱢ ᱥᱩᱴᱤᱝ ᱮᱜᱼᱟ? ᱟᱞᱵᱚᱢ ᱮᱢ ᱥᱩᱴᱤᱝ ᱮᱜᱼᱟ ᱥᱮ ᱪᱮᱫ? ᱜᱚᱦᱚᱲ ᱜᱚᱯᱚᱦᱚᱲ ᱪᱮᱫ ᱢᱟᱥᱴᱩᱨ ᱫᱚ? ᱭᱟ, ᱟᱞᱵᱚᱢ ᱤᱱᱰᱟᱥᱴᱨᱤ, ᱯᱷᱤᱞᱢ ᱤᱱᱰᱟᱥᱴᱨᱤ ᱨᱮ ᱚᱱᱟ ᱫᱚ, ᱢᱟᱱᱮ, ᱠᱮᱢᱮᱨᱟ ᱢᱟᱲᱟᱝ ᱨᱮ ᱚᱱᱟ ᱫᱚ ᱯᱨᱚᱯᱷᱮᱥᱚᱱᱟᱞ ᱥᱴᱟᱭᱤᱞ ᱛᱮᱠᱚ ᱠᱟᱹᱢᱤᱭᱟ, ᱚᱸᱰᱮ ᱫᱚ ᱯᱩᱭᱥᱟᱹ ᱠᱚ ᱧᱟᱢᱟ, ᱚᱱᱟ ᱫᱚ ᱠᱟᱹᱢᱤ ᱠᱟᱱᱟ᱾ ᱟᱨ ᱟᱢ ᱡᱮ ᱱᱚᱰᱮᱢ ᱫᱮᱠᱷᱟᱭᱮᱫᱼᱟ ᱠᱟᱹᱢᱤ, ᱡᱟᱦᱟᱸ ᱟᱢᱟᱜ ᱠᱟᱹᱢᱤ ᱫᱚ ᱢᱟᱥᱴᱩᱨ, ᱢᱟᱱᱮ ᱯᱟᱲᱦᱟᱣ, ᱜᱤᱫᱽᱨᱟᱹ ᱯᱟᱲᱦᱟᱣ, ᱢᱮᱱᱠᱷᱟᱱ ᱟᱢ ᱫᱚ ᱠᱟᱹᱢᱤᱢ ᱫᱮᱠᱷᱟᱣᱮᱫᱼᱟ, ᱜᱚᱦᱚᱲ ᱥᱩᱨ ᱟᱛᱮ ᱪᱟᱹᱯᱩ ᱵᱟᱲᱟ, ᱱᱚᱣᱟ ᱫᱚ ᱪᱮᱫ? ᱱᱚᱣᱟ ᱫᱚ ᱚᱠᱟ ᱞᱮᱠᱟᱱ ᱯᱟᱲᱦᱟᱣ ᱠᱟᱱ ᱛᱟᱢᱟ? ᱵᱷᱤᱛᱤᱨ ᱨᱮ ᱪᱮᱫ ᱠᱚᱯᱮ ᱦᱚᱨᱚᱜ ᱠᱟᱜᱼᱟ, ᱚᱱᱟ ᱠᱚᱭ ᱠᱩᱞᱤ ᱠᱚᱣᱟ᱾ ᱭᱟ, ᱡᱟᱦᱟᱱᱟᱜ ᱜᱮᱠᱚ ᱦᱚᱨᱚᱜ ᱠᱟᱱᱟ, ᱟᱢᱟᱜ ᱫᱚ ᱪᱮᱫ ᱪᱟᱞᱟᱜ ᱠᱟᱱᱟ? ᱟᱢ ᱥᱟᱲᱟ ᱢᱟᱥᱴᱩᱨ, ᱧᱟᱢ ᱡᱩᱫᱤ ᱥᱟᱢᱱᱟ ᱠᱚᱨᱮᱧ ᱧᱟᱢ ᱠᱮᱢᱟ, ᱟᱹᱰᱤ ᱡᱳᱨᱤᱧ ᱧᱚᱫᱷᱟᱣ ᱠᱮᱢᱟ, ᱟᱹᱰᱤ ᱡᱳᱨᱤᱧ ᱧᱚᱫᱷᱟᱣ ᱠᱮᱢᱟ᱾ ᱩᱭᱦᱟᱹᱨ ᱫᱚᱦᱚ ᱜᱚᱫ ᱠᱮᱭᱟᱢ ᱦᱩᱱᱟᱹᱝ, ᱚᱱᱟ ᱵᱚᱦᱚᱜ ᱨᱮ ᱡᱟᱦᱟᱸ ᱜᱮ ᱩᱵ ᱢᱮᱱᱟᱜᱼᱟ, ᱚᱱᱟ ᱠᱚᱦᱚᱧ ᱜᱚᱦᱚᱲ ᱛᱩᱫ ᱪᱟᱵᱟ ᱠᱮᱛᱟᱢᱟ ᱦᱩᱱᱟᱹᱝ᱾ ᱚᱱᱟ ᱩᱵ ᱨᱮᱫᱚ ᱥᱮᱸᱜᱮᱞᱤᱧ ᱟᱛᱟᱨ ᱠᱮᱭᱟ, ᱯᱮᱴᱨᱳᱞᱤᱧ ᱫᱩᱞᱟᱢ ᱠᱮᱭᱟ ᱦᱩᱱᱟᱹᱝ᱾ ᱭᱟ, ᱞᱟᱡᱟᱣ ᱥᱚᱨᱚᱢ ᱵᱟᱹᱱᱩᱜ ᱛᱟᱢᱟ? ᱢᱤᱫᱴᱟᱝ ᱠᱩᱲᱤ ᱜᱤᱫᱽᱨᱟᱹ ᱯᱟᱹᱭᱠᱷᱟᱱᱟ ᱠᱷᱚᱱᱮᱢ ᱩᱭᱩᱝ ᱠᱚᱣᱟ, ᱦᱟᱸᱰᱮ ᱪᱟᱞᱟᱣ ᱠᱟᱛᱮ ᱪᱮᱫ ᱠᱚ ᱦᱚᱨᱚᱜ ᱠᱟᱜᱼᱟ, ᱪᱮᱫ ᱵᱟᱝ, ᱦᱟᱱᱟᱢ ᱠᱩᱞᱤ ᱠᱚᱣᱟ᱾ ᱦᱟᱸᱰᱮ ᱜᱚᱦᱚᱲ ᱥᱩᱨ ᱠᱟᱛᱮᱢ ᱦᱟᱛᱟᱣ ᱵᱟᱲᱟ, ᱪᱮᱫ ᱫᱷᱚᱱᱫᱟ? ᱟᱢ ᱫᱚ ᱢᱟᱥᱴᱩᱨ ᱥᱮ ᱪᱤᱞᱤ ᱠᱟᱱᱟ? ᱱᱩᱜᱼᱩ ᱱᱩᱠᱩ ᱛᱤᱱᱟᱹᱜ ᱜᱟᱱ ᱢᱟᱥᱴᱩᱨ ᱠᱷᱟᱹᱛᱤᱨ ᱢᱟᱥᱴᱩᱨ ᱥᱚᱢᱟᱡᱽ ᱵᱚᱫᱱᱟᱢᱚᱜ ᱠᱟᱱᱟ᱾ ᱵᱮᱥ ᱵᱮᱥ ᱢᱟᱥᱴᱩᱨ ᱠᱚ ᱢᱮᱱᱟᱜ ᱠᱟᱜ ᱠᱚᱣᱟ ᱱᱚᱣᱟ ᱥᱠᱩᱞ ᱠᱚᱨᱮ, ᱩᱱᱠᱩ ᱠᱚ ᱡᱷᱚᱛᱚ ᱵᱚᱫᱱᱟᱢ᱾ ᱟᱪᱪᱷᱟ, ᱱᱚᱣᱟ ᱫᱚ ᱯᱳᱭᱞᱳ ᱫᱷᱟᱣ ᱫᱚ ᱵᱟᱭ ᱠᱟᱹᱢᱤ ᱠᱟᱜᱼᱟ᱾ ᱢᱤᱫ ᱫᱷᱟᱣ ᱫᱚ ᱦᱟᱸᱜ ᱠᱟᱹᱢᱤ ᱵᱟᱲᱟ ᱠᱟᱛᱮᱫ ᱦᱚᱦᱚ ᱟᱫᱮᱭᱟ ᱠᱚ, ᱠᱚᱢᱯᱞᱮᱱ ᱠᱚᱜᱼᱟ ᱠᱚ ᱜᱤᱫᱽᱨᱟᱹ ᱡᱚᱠᱷᱚᱱ᱾ ᱟᱫᱚ ᱦᱟᱸᱜ ᱤᱱᱟᱹ ᱯᱚᱨᱮ ᱫᱚ ᱵᱟᱛᱟᱭᱮᱱᱟᱭ, ᱯᱟᱹᱛᱭᱟᱹᱣᱮᱱᱟᱭ, ᱞᱟᱹᱭᱮᱫᱼᱟᱭ, "ᱵᱟᱝ ᱤᱧ ᱯᱟᱹᱛᱭᱟᱹᱣ ᱪᱷᱤᱰᱟᱹᱜᱼᱟ, ᱡᱩᱫᱤ ᱵᱟᱹᱧ ᱯᱟᱹᱛᱭᱟᱹᱜᱼᱟ, ᱜᱤᱫᱽᱨᱟᱹ ᱢᱟᱠᱚ ᱞᱟᱹᱭᱮᱫᱼᱟ, ᱢᱮᱱᱫᱚ ᱜᱤᱫᱽᱨᱟᱹ ᱢᱟ ᱦᱟᱸᱜ ᱡᱷᱚᱛᱚ ᱦᱚᱲ ᱠᱚ ᱯᱟᱹᱛᱭᱟᱹᱜ ᱜᱮᱭᱟ ᱦᱟᱸᱜ, ᱜᱤᱫᱽᱨᱟᱹ ᱫᱚ ᱥᱟᱹᱨᱤ ᱜᱮᱠᱚ ᱞᱟᱹᱭᱮᱫᱼᱟ᱾" ᱚᱱᱟ ᱠᱚ ᱩᱭᱦᱟᱹᱨ ᱟᱹᱪᱩᱨ ᱠᱟᱛᱮᱫ ᱥᱮ ᱪᱮᱫ ᱠᱷᱟᱹᱛᱤᱨ ᱡᱟᱦᱳ ᱢᱚᱴᱟᱢᱩᱴᱤ ᱯᱳᱭᱞᱳ ᱨᱮᱫᱚᱭ ᱯᱟᱹᱛᱭᱟᱹᱣᱮᱱᱟᱭ, ᱟᱱᱰᱟᱨᱴᱮᱠᱤᱝ ᱢᱤᱫᱴᱟᱝ ᱮ ᱚᱞ ᱠᱮᱜᱼᱟ ᱡᱮ ᱟᱜᱟᱢ ᱫᱤᱱ ᱨᱮ ᱱᱚᱝᱠᱟᱱᱟᱜ ᱠᱟᱹᱢᱤ ᱵᱟᱹᱧ ᱫᱮᱠᱷᱟᱣᱟ, ᱠᱚᱨᱟᱣ ᱠᱟᱛᱮᱫ ᱵᱟᱹᱧ ᱫᱮᱠᱷᱟᱣᱟ, ᱚᱱᱠᱟᱭ ᱞᱟᱹᱭ ᱠᱮᱜᱼᱟ᱾ ᱭᱟ, ᱟᱨᱦᱚᱸ ᱠᱤᱪᱷᱩ ᱫᱤᱱ ᱯᱚᱨᱮ ᱦᱤᱲᱤᱧ ᱵᱟᱲᱟ ᱠᱮᱜᱼᱟ ᱠᱚ, ᱡᱚᱠᱷᱚᱱ ᱟᱨᱦᱚᱸ ᱠᱚᱨᱟᱣ ᱠᱟᱛᱮ ᱫᱮᱠᱷᱟᱣ ᱠᱮᱜᱼᱟ, ᱥᱟᱞᱟ ᱵᱚᱫᱢᱟᱥ ᱡᱟᱞ ᱪᱟᱴᱟᱜ ᱢᱟᱥᱴᱩᱨ᱾ ᱚᱠᱟ ᱵᱷᱚᱨᱥᱟ ᱛᱮ ᱠᱩᱲᱤ ᱜᱤᱫᱽᱨᱟᱹ ᱦᱳᱥᱴᱮᱞ ᱨᱮᱢ ᱵᱟᱹᱜᱤᱭᱟᱫ ᱠᱚᱣᱟ? ᱱᱮᱛᱟᱨ ᱢᱟᱱᱮ ᱡᱟᱦᱟᱸ ᱞᱮᱠᱟ ᱥᱤᱪᱩᱭᱮᱥᱚᱱ ᱦᱩᱭᱱᱟ ᱥᱮ, ᱵᱚᱛᱚᱨ ᱜᱮ ᱵᱩᱡᱷᱟᱹᱜ ᱠᱟᱱᱟ᱾ ᱛᱟᱨᱯᱚᱨᱮ ᱱᱩᱠᱩᱣᱟᱜ ᱪᱤᱱᱛᱟᱹ ᱫᱷᱟᱨᱟ ᱪᱮᱫ ᱤᱧ ᱴᱷᱤᱠᱟᱹ ᱪᱟᱵᱟ ᱠᱟᱜᱼᱟ᱾ ᱱᱩᱠᱩᱣᱟᱜ ᱪᱤᱱᱛᱟᱹ ᱫᱷᱟᱨᱟ ᱦᱩᱭᱩᱜ ᱠᱟᱱᱟ, ᱱᱚᱰᱮ ᱠᱩᱲᱤ ᱜᱤᱫᱽᱨᱟᱹ ᱠᱚ ᱛᱟᱦᱮᱱ ᱠᱟᱱᱟ ᱜᱟᱨᱞᱥ ᱦᱳᱥᱴᱮᱞ ᱨᱮ᱾ ᱪᱮᱫ ᱞᱮᱠᱟᱱ ᱠᱩᱲᱤ ᱜᱤᱫᱽᱨᱟᱹ? ᱱᱩᱠᱩ ᱢᱟ ᱡᱷᱚᱛᱚ ᱟᱵᱚ ᱥᱟᱱᱛᱟᱲ ᱠᱩᱲᱤ ᱜᱤᱫᱽᱨᱟᱹ, ᱨᱮᱸᱜᱮᱡ ᱱᱟᱪᱟᱨ ᱠᱚ᱾ ᱟᱨ ᱱᱩᱠᱩ ᱫᱚ ᱡᱟᱦᱟᱸ ᱪᱤᱠᱟᱹ ᱠᱚ ᱨᱮᱦᱚᱸ ᱱᱩᱠᱩ ᱫᱚ ᱵᱟᱠᱚ ᱞᱟᱹᱭᱟ ᱟᱭᱳ ᱵᱟᱵᱟ ᱴᱷᱮᱱ᱾ ᱱᱚᱜᱼᱚᱭ ᱱᱚᱣᱟ ᱢᱮᱱᱴᱟᱞᱤᱴᱤ ᱩᱱᱠᱩ ᱢᱟᱥᱴᱩᱨ ᱠᱚᱣᱟᱜ ᱢᱮᱱᱟᱜ ᱠᱟᱜᱼᱟ᱾ ᱚᱱᱟ ᱠᱷᱟᱹᱛᱤᱨ ᱜᱚᱦᱚᱲ ᱜᱚᱯᱚᱦᱚᱲ, ᱪᱟᱹᱯᱩ ᱵᱟᱲᱟ, ᱪᱮᱫ ᱮᱢ ᱦᱚᱨᱚᱜ ᱠᱟᱜᱼᱟ ᱪᱮᱫ ᱵᱟᱝ, ᱱᱚᱣᱟ ᱠᱚᱫᱚ ᱢᱚᱪᱟ ᱠᱷᱚᱡ ᱫᱚ ᱚᱰᱚᱠᱚᱜ ᱠᱟᱱᱟ᱾ ᱟᱨ ᱡᱩᱫᱤ ᱩᱱᱤ ᱢᱤᱫᱴᱮᱱ ᱵᱚᱛᱚᱨ ᱛᱟᱦᱮᱸ ᱠᱚᱜᱼᱟ, ᱵᱟᱝᱟ ᱥᱟᱱᱛᱟᱲ ᱦᱚᱲ ᱠᱚ ᱥᱤᱠᱷᱱᱟᱹᱛ ᱜᱮᱭᱟ ᱠᱤ ᱥᱟᱱᱛᱟᱲ ᱥᱚᱢᱟᱡᱽ ᱨᱮᱱ ᱦᱚᱲ ᱠᱟᱹᱴᱤᱡ ᱠᱚ ᱰᱮᱧᱡᱟᱨ ᱜᱮᱭᱟ, ᱱᱚᱜᱼᱚᱭ ᱱᱚᱣᱟ ᱠᱚ ᱡᱩᱫᱤ ᱩᱭᱦᱟᱹᱨ ᱟᱹᱪᱩᱨ ᱠᱮᱭᱟ, ᱛᱚᱵᱮ ᱫᱚ ᱚᱱᱠᱟᱱ ᱢᱮᱱᱴᱟᱞᱤᱴᱤ ᱵᱟᱝ ᱦᱤᱡᱩᱜᱼᱟ᱾ ᱛᱟᱯᱚᱨᱮ ᱱᱩᱠᱩ ᱡᱟᱦᱟᱸᱭ ᱠᱚ ᱢᱟᱥᱴᱩᱨ, ᱟᱯᱮᱭᱟᱜ ᱠᱟᱹᱢᱤ ᱫᱚ ᱦᱩᱭᱩᱜ ᱠᱟᱱᱟ ᱚᱞ ᱯᱟᱲᱦᱟᱣ᱾ ᱟᱢ ᱫᱚ ᱪᱮᱫ ᱠᱷᱟᱹᱛᱤᱨ ᱢᱟᱥᱮ ᱜᱤᱫᱽᱨᱟᱹ ᱠᱚ ᱫᱚ ᱚᱱᱠᱟ ᱵᱟᱹᱲᱤᱡ ᱱᱚᱡᱚᱨ ᱛᱮᱫᱚᱢ ᱧᱮᱞᱮᱫ ᱠᱚᱣᱟ? ᱪᱮᱫ ᱫᱚᱨᱠᱟᱨ ᱠᱟᱱᱟ? ᱢᱟᱥᱴᱩᱨ ᱠᱟᱱᱟᱢ, ᱵᱟᱯᱞᱟ ᱟᱠᱟᱱ ᱠᱷᱟᱱ ᱟᱢᱨᱮᱱ ᱦᱚᱸ ᱜᱤᱫᱽᱨᱟᱹ ᱯᱤᱫᱽᱨᱟᱹ ᱢᱮᱱᱟᱜ ᱠᱚᱣᱟ, ᱵᱟᱢ ᱵᱟᱯᱞᱟ ᱟᱠᱟᱱ ᱠᱷᱟᱱ ᱵᱟᱯᱞᱟᱜ ᱢᱮ, ᱢᱟᱥᱴᱩᱨᱮᱢ ᱪᱟᱹᱠᱨᱤ ᱠᱟᱱᱟ᱾ ᱚᱱᱠᱟ ᱡᱮ ᱜᱤᱫᱽᱨᱟᱹ ᱪᱮᱛᱟᱱ ᱨᱮ ᱱᱚᱝᱠᱟ ᱵᱟᱹᱲᱤᱡ ᱱᱚᱡᱚᱨ ᱫᱚ ᱪᱮᱫ ᱠᱷᱟᱹᱛᱤᱨ? ᱩᱱᱠᱩ ᱫᱚᱠᱚ ᱚᱞᱚᱜ ᱠᱟᱱᱟ, ᱱᱤᱛ ᱠᱷᱚᱱ ᱜᱮ ᱟᱢ ᱢᱟ ᱱᱤᱨᱡᱟᱛᱚᱱᱟᱢ ᱮᱢᱟ ᱠᱚ ᱠᱟᱱᱟ᱾ ᱩᱱᱠᱩ ᱪᱮᱫ ᱟᱹᱰᱤ ᱵᱮᱥᱟᱜ ᱮᱢ ᱠᱟᱹᱢᱤᱭᱮᱫᱼᱟ ᱥᱮ? ᱚᱱᱟ ᱠᱷᱟᱹᱛᱤᱨ ᱡᱟᱦᱟᱸᱭ ᱥᱟᱞᱟᱜ ᱱᱚᱣᱟ ᱜᱷᱚᱴᱚᱱᱟ ᱜᱷᱚᱴᱟᱣ ᱠᱟᱱᱟ, ᱡᱟᱦᱟᱸᱭ ᱥᱠᱩᱞ ᱨᱮ ᱜᱷᱚᱴᱚᱱᱟ ᱜᱷᱚᱴᱟᱣ ᱠᱟᱱᱟ, ᱚᱸᱰᱮ ᱥᱩᱢᱩᱝᱟᱜ ᱠᱟᱛᱷᱟ ᱫᱚ ᱵᱟᱹᱧ ᱞᱟᱹᱭᱮᱜᱼᱟ, ᱥᱮ ᱩᱱᱠᱩ ᱠᱩᱲᱤ ᱜᱤᱫᱽᱨᱟᱹᱣᱟᱜ ᱠᱟᱛᱷᱟ ᱦᱚᱸ ᱵᱟᱹᱧ ᱞᱟᱹᱭᱮᱜᱼᱟ᱾ ᱤᱧ ᱫᱚ ᱱᱚᱣᱟ ᱫᱚ ᱟᱵᱚ ᱥᱳᱥᱟᱭᱴᱤ ᱨᱮ ᱟᱨ ᱵᱟᱝ ᱟᱵᱚ ᱱᱚᱣᱟ ᱟᱵᱚ ᱫᱤᱥᱚᱢ ᱨᱮ ᱡᱟᱦᱟᱸ ᱛᱤᱱᱟᱹᱜ ᱜᱮ ᱜᱟᱨᱞᱥ ᱦᱳᱥᱴᱮᱞ ᱠᱚ ᱢᱮᱱᱟᱜ ᱟᱠᱟᱫ, ᱟᱨ ᱥᱟᱱᱛᱟᱲ ᱜᱤᱫᱽᱨᱟᱹ ᱠᱚ ᱡᱟᱦᱟᱸ ᱠᱚᱨᱮ ᱜᱮᱯᱮ ᱚᱞᱚᱜ ᱠᱟᱱᱟ, ᱡᱷᱚᱛᱚ ᱦᱚᱲ ᱵᱟᱠᱷᱨᱟ ᱱᱚᱣᱟ ᱵᱷᱤᱰᱤᱭᱳ ᱫᱚ᱾ ᱡᱩᱫᱤ ᱯᱮ ᱚᱞᱚᱜ ᱠᱟᱱ ᱜᱮᱭᱟ, ᱡᱩᱫᱤ ᱚᱱᱠᱟ ᱮᱠᱴᱤᱵᱷᱤᱴᱤ ᱢᱟᱥᱴᱟᱨ ᱠᱚᱣᱟᱜ ᱯᱮ ᱧᱮᱞᱮᱜᱼᱟ ᱡᱮ ᱱᱩᱭ ᱢᱟᱥᱴᱟᱨᱴᱟ ᱤᱧᱮ ᱵᱟᱹᱲᱤᱡ ᱱᱚᱡᱚᱨ ᱛᱮ ᱧᱮᱞᱤᱧ ᱠᱟᱱᱟᱭ ᱥᱮ ᱦᱚᱦᱚᱧ ᱠᱟᱱᱟᱭ, ᱦᱟᱱᱠᱟᱹᱧ ᱠᱟᱱᱟᱭ, ᱦᱟᱱᱠᱟᱹᱧ ᱠᱟᱱᱟᱭ, ᱱᱚᱝᱠᱟᱭ ᱢᱤᱛᱟᱹᱧ ᱠᱟᱱᱟᱭ, ᱟᱞᱚ ᱯᱮ ᱵᱚᱛᱚᱨᱚᱜᱼᱟ᱾ ᱜᱟᱨᱰᱤᱭᱟᱱ ᱴᱷᱮᱡ ᱪᱟᱞᱟᱣ ᱠᱟᱛᱮ ᱞᱟᱹᱭ ᱜᱚᱫ ᱠᱟᱜ ᱯᱮ, ᱜᱟᱨᱰᱤᱭᱟᱱ ᱴᱷᱮᱡ᱾ ᱟᱭᱳ ᱵᱟᱵᱟ ᱴᱷᱮᱡ ᱢᱟᱲᱟᱝ ᱞᱟᱹᱭ ᱯᱮ, ᱟᱭᱳ ᱵᱟᱵᱟ ᱪᱮᱫ ᱠᱚ ᱞᱟᱹᱭᱟ᱾ ᱡᱩᱫᱤ ᱥᱤᱠᱷᱱᱟᱹᱛ ᱟᱭᱳ ᱵᱟᱵᱟ ᱠᱟᱱᱟ ᱠᱤᱱ, ᱛᱚᱵᱮ ᱢᱟ ᱩᱱᱠᱤᱱ ᱯᱩᱞᱤᱥ ᱴᱷᱮᱡ ᱠᱤᱱ ᱠᱚᱢᱯᱞᱮᱱᱟ, ᱡᱟᱦᱟᱱᱟᱜ ᱜᱮ ᱩᱱᱠᱤᱱ ᱦᱟᱸᱜ ᱠᱤᱱ ᱟᱣᱟᱡᱽ ᱠᱤᱱ ᱨᱟᱠᱟᱵᱟ᱾ ᱟᱨ ᱡᱩᱫᱤ ᱥᱤᱠᱷᱱᱟᱹᱛ ᱟᱭᱳ ᱵᱟᱵᱟ ᱵᱟᱝ ᱠᱟᱱᱟ ᱠᱤᱱ, ᱱᱚᱜᱼᱚ ᱱᱚᱝᱠᱟ ᱢᱮᱱᱴᱟᱞᱤᱴᱤ ᱦᱮᱱᱟᱜ ᱛᱟᱵᱚᱱᱟ, ᱦᱮᱸ ᱵᱤᱴᱤ ᱟᱞᱚᱢ ᱞᱟᱹᱭᱟ, ᱦᱟᱭ ᱡᱟᱦᱟᱸ ᱦᱩᱭ ᱟᱠᱟᱱᱟ ᱦᱩᱭ ᱟᱠᱟᱱᱟ, ᱟᱫᱚ ᱵᱟᱫ ᱠᱟᱜ ᱢᱮᱥᱮ᱾ ᱟᱫᱚ ᱱᱚᱝᱠᱟ ᱡᱩᱫᱤ ᱵᱚᱱ ᱩᱭᱦᱟᱹᱨᱟ, ᱵᱟᱫ ᱠᱟᱜ ᱢᱮᱥᱮ, ᱛᱮᱦᱮᱧ ᱜᱚᱦᱚᱲ ᱜᱚᱯᱚᱦᱚᱲ ᱨᱮ ᱵᱟᱵᱚᱱ ᱨᱚᱲ ᱞᱮᱜᱼᱟ, ᱜᱟᱯᱟ ᱡᱮ ᱩᱱᱤ ᱠᱩᱲᱤ ᱜᱤᱫᱽᱨᱟᱹ ᱪᱮᱛᱟᱱ ᱨᱮ ᱯᱩᱨᱟᱹ ᱰᱟᱭᱨᱮᱠᱴ ᱱᱟᱦᱟᱪᱟᱨ ᱦᱩᱭᱩᱜᱼᱟ᱾ ᱟᱨ ᱤᱱᱟᱹ ᱛᱟᱭᱚᱢ ᱩᱱᱤ ᱠᱩᱲᱤ ᱜᱤᱫᱽᱨᱟᱹ ᱡᱩᱫᱤ ᱵᱟᱭ ᱥᱟᱦᱟᱣ ᱫᱟᱲᱮᱭᱟᱜᱼᱟ, ᱩᱱᱤ ᱡᱩᱫᱤ ᱜᱩᱡᱩᱜ ᱟᱭ, ᱛᱚᱵᱮ ᱚᱱᱟ ᱵᱟᱠᱷᱨᱟ ᱨᱮᱥᱯᱚᱱᱥᱤᱵᱚᱞ ᱚᱠᱚᱭ? ᱟᱵᱚ ᱜᱟᱨᱰᱤᱭᱟᱱ ᱠᱚ ᱡᱩᱫᱤ ᱵᱟᱵᱚᱱ ᱥᱚᱪᱮᱛᱚᱱᱚᱜᱼᱟ, ᱵᱟᱵᱚᱱ ᱞᱟᱹᱭᱟ ᱱᱚᱣᱟ ᱠᱚ ᱠᱟᱛᱷᱟ, ᱵᱟᱵᱚᱱ ᱟᱠᱚᱴ ᱠᱚᱣᱟ ᱩᱱᱠᱩ ᱢᱟᱥᱴᱩᱨ, ᱛᱚᱵᱮ ᱫᱚ ᱟᱜᱟᱢ ᱫᱤᱱ ᱨᱮ ᱟᱵᱚᱨᱮᱱ ᱠᱩᱲᱤ ᱜᱤᱫᱽᱨᱟᱹ ᱜᱮ ᱢᱟᱱᱮ ᱩᱱᱠᱩ ᱪᱮᱛᱟᱱ ᱨᱮ ᱱᱟᱦᱟᱪᱟᱨ ᱟᱹᱰᱤᱜᱟᱱ ᱦᱩᱭ ᱨᱮᱱᱟᱜ ᱥᱚᱢᱵᱷᱟᱵᱚᱱᱟ ᱢᱮᱱᱟᱜᱼᱟ᱾ ᱟᱹᱰᱤ ᱫᱩᱠ ᱵᱩᱡᱷᱟᱹᱜ ᱠᱟᱱᱟ ᱱᱚᱣᱟ ᱠᱚ ᱪᱤᱛᱟᱹᱨ ᱧᱮᱞᱛᱮ᱾ ᱱᱚᱝᱠᱟ ᱫᱚ ᱵᱟᱭ ᱴᱷᱤᱠ ᱠᱟᱱᱟ, ᱱᱚᱝᱠᱟ ᱫᱚ ᱵᱟᱭ ᱴᱷᱤᱠ ᱠᱟᱱᱟ᱾ ᱟᱨ ᱡᱟᱦᱟᱸᱭ ᱠᱚ ᱡᱩᱫᱤ ᱱᱚᱝᱠᱟ ᱠᱚ ᱠᱟᱹᱢᱤ ᱟᱨ ᱵᱚᱱ ᱴᱷᱤᱠᱟᱹ ᱧᱟᱢᱮᱫ ᱠᱚᱣᱟ, ᱡᱩᱢᱤᱫᱚᱜᱼᱟ ᱵᱚᱱ, ᱜᱟᱨᱰᱤᱭᱟᱱ ᱠᱚ ᱪᱟᱞᱟᱣ ᱠᱟᱛᱮ ᱚᱫᱷᱟᱣ ᱟᱨ ᱚᱫᱷᱟᱣ ᱱᱩᱠᱩ ᱪᱷᱟᱲᱟ ᱫᱚ ᱵᱟᱹᱜᱤ ᱫᱚ ᱵᱟᱝ᱾ ᱱᱚᱝᱠᱟ ᱵᱟᱹᱜᱤᱭᱟᱭ ᱛᱮ ᱩᱱᱤ ᱞᱟᱹᱭᱟ, "ᱚ, ᱜᱟᱱᱚᱜ ᱠᱟᱱ ᱜᱮᱭᱟ ᱭᱟ ᱱᱚᱜᱼᱚᱭ᱾" ᱵᱟᱹᱜᱤ ᱫᱚ, ᱱᱩᱭ ᱫᱚ ᱵᱷᱟᱹᱜᱤ ᱴᱷᱤᱠ ᱚᱫᱷᱟᱣ ᱫᱚᱨᱠᱟᱨ᱾ ᱥᱟᱛ ᱡᱚᱱᱚᱢ ᱫᱷᱟᱹᱵᱤᱡ ᱩᱭᱦᱟᱹᱨ, ᱵᱟᱯᱟ ᱪᱮᱫ ᱢᱟᱰ ᱯᱟᱲᱟᱜ ᱠᱟᱱᱟ᱾ ᱫᱟᱞᱮᱭᱟᱢ ᱢᱟᱱᱮ ᱰᱟᱸᱰᱟ ᱠᱚ, ᱰᱟᱸᱰᱟ ᱫᱟᱞ ᱨᱟᱹᱯᱩᱫ ᱠᱟᱜ ᱛᱟᱭ᱾ ᱮᱦᱮᱨ ᱮᱦᱮᱨ ᱛᱮ, ᱥᱚᱦᱚᱨ ᱥᱚᱦᱚᱨ ᱛᱮ ᱴᱟᱺᱰᱤ ᱡᱚᱝ ᱮ ᱪᱟᱞᱟᱜ ᱢᱟ᱾ ᱩᱱ ᱡᱚᱠᱷᱟᱡ ᱴᱷᱤᱠᱟᱹᱭᱟ ᱪᱮᱫ ᱤᱧ ᱵᱷᱩᱞᱟᱱ ᱛᱟᱦᱮᱸᱫ᱾ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ᱾ ᱭᱟ, ᱚᱥᱩᱠ ᱛᱮ ᱵᱟᱢ ᱚᱞ ᱯᱟᱲᱦᱟᱣ ᱦᱚᱪᱚ ᱟᱠᱚ ᱠᱟᱱᱟ᱾ ᱚᱞᱚᱜ ᱵᱟᱠᱷᱨᱟ ᱞᱮ ᱵᱷᱮᱡᱟ ᱠᱟᱜ ᱠᱚᱣᱟ ᱟᱞᱮ, ᱟᱢ ᱫᱚ ᱩᱱᱠᱩ ᱪᱮᱛᱟᱱ ᱨᱮ ᱵᱟᱹᱲᱤᱡ ᱱᱚᱡᱚᱨᱮᱢ ᱰᱟᱞᱟᱭᱮᱫᱼᱟ᱾ ᱛᱚ ᱱᱚᱣᱟ ᱵᱷᱤᱰᱤᱭᱳ ᱧᱮᱞ ᱛᱟᱵᱚᱱ ᱯᱮ, ᱥᱮᱭᱟᱨ ᱛᱟᱵᱚᱱ ᱯᱮ, ᱱᱚᱣᱟ ᱪᱮᱛᱟᱱ ᱨᱮ ᱠᱚᱢᱮᱱᱴ ᱛᱟᱵᱚᱱ ᱯᱮ᱾ ᱱᱩᱭ ᱡᱚ ᱢᱟᱥᱴᱟᱨ ᱴᱟ ᱡᱟᱦᱟᱸ ᱞᱮᱠᱟᱭ ᱠᱟᱹᱢᱤ ᱠᱮᱜᱼᱟ, ᱱᱚᱣᱟ ᱪᱮᱫ ᱟᱹᱰᱤ ᱵᱮᱥ ᱮ ᱠᱟᱹᱢᱤ ᱠᱮᱜᱼᱟ? ᱱᱩᱠᱩ ᱠᱚ ᱵᱟᱠᱷᱨᱟ ᱚᱠᱟ ᱞᱮᱠᱟᱱ ᱥᱟᱹᱥᱛᱤ ᱮᱢ ᱫᱚᱨᱠᱟᱨᱚᱜ ᱠᱟᱱᱟ, ᱥᱟᱱᱟᱢ ᱞᱮᱠᱟᱱᱟᱜ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱤᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾